ᱦᱚᱞᱟ ᱢᱟᱦᱫᱮᱨ ᱢᱤᱫᱴᱮᱱ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱢᱤᱫᱴᱮᱱ ᱠᱚᱲᱟ ᱡᱮ ᱫᱩᱢᱠᱟ ᱥᱴᱮᱥᱚᱱ ᱨᱮ ᱚᱞᱪᱤᱠᱤ ᱛᱮ ᱫᱩᱢᱠᱟ ᱚᱞ ᱛᱟᱦᱮᱸ ᱞᱮᱱᱟ, ᱚᱱᱟ ᱢᱮᱴᱟᱣ ᱦᱚᱪᱚ ᱛᱮ ᱰᱩᱢᱠᱟᱹᱭ ᱚᱞ ᱦᱚᱪᱚ ᱟᱠᱟᱫᱼᱟ᱾ ᱩᱱᱤ ᱵᱷᱮᱲᱟ ᱪᱳᱫᱟ ᱫᱮᱵᱽᱱᱟᱜᱽᱨᱤ ᱛᱮᱦᱚᱸ ᱢᱚᱡᱽ ᱛᱮ ᱯᱟᱲᱦᱟᱣ ᱵᱟᱭ ᱯᱟᱲᱦᱟᱣ ᱟᱠᱟᱫᱟ᱾ ᱡᱩᱫᱤ ᱫᱮᱵᱽᱱᱟᱜᱽᱨᱤ ᱛᱮ ᱯᱟᱲᱦᱟᱣ ᱠᱮᱭᱟ, ᱦᱚᱛᱮ ᱪᱚᱴ ᱨᱮ ᱫᱩᱢᱠᱟ ᱚᱞ ᱛᱟᱦᱮᱸ ᱠᱟᱱᱟ, ᱚᱱᱟ ᱧᱮᱞ ᱧᱮᱞ ᱛᱮ ᱫᱩᱢᱠᱟ ᱦᱚᱸᱭ ᱚᱞ ᱦᱚᱴᱚ ᱠᱮᱭᱟ᱾ ᱛᱚ ᱚᱱᱟ ᱵᱟᱝ ᱠᱟᱛᱮ ᱰᱩᱢᱠᱟᱹᱭ ᱚᱞ ᱦᱚᱪᱚ ᱟᱠᱟᱫᱼᱟ᱾ ᱱᱚᱣᱟ ᱚᱞ ᱠᱟᱛᱮ ᱟᱡ ᱪᱮᱫ ᱮ ᱩᱫᱩᱜ ᱮᱫ ᱵᱚᱱ ᱠᱟᱱᱟ ᱟᱵᱚ? ᱟᱨ ᱚᱞᱪᱤᱠᱤ ᱟᱢ ᱪᱮᱫᱟᱜ ᱮᱢ ᱵᱤᱨᱳᱫᱟᱜ ᱠᱟᱱᱟ ᱵᱚᱭᱦᱟ? ᱟᱢ ᱚᱞᱪᱤᱠᱤ ᱨᱮ ᱪᱮᱫ ᱟᱹᱲᱤᱥᱮᱢ ᱵᱩᱡᱷᱟᱹᱣ ᱠᱮᱜᱼᱟ? ᱚᱞᱪᱤᱠᱤ ᱛᱚ ᱟᱢ ᱫᱚ ᱫᱤᱯᱤᱞ ᱫᱚ ᱵᱟᱞᱮ ᱢᱮᱛᱟᱢ ᱠᱟᱱᱟ ᱥᱮ ᱦᱚᱵᱚᱨ ᱦᱚᱸ ᱵᱟᱞᱮ ᱢᱮᱛᱟᱢ ᱠᱟᱱᱟ᱾ ᱪᱟᱞᱟᱜ ᱵᱟᱝᱜᱟᱞ ᱥᱮᱫ ᱴᱟᱱ ᱦᱤᱡᱩᱜ ᱛᱟᱦᱮᱱᱟ ᱨᱚᱲ ᱨᱮ, ᱯᱩᱨ ᱥᱮᱫ ᱮᱢ ᱪᱟᱞᱟᱜ ᱩᱲᱤ ᱨᱮᱭᱟᱜ ᱴᱟᱱ ᱦᱤᱡᱩᱜᱼᱟ᱾ ᱚᱱᱠᱟᱜᱮ ᱟᱞᱟᱜᱽ ᱟᱞᱟᱜᱽ ᱥᱴᱮᱴ ᱢᱮᱱᱟᱜ ᱟᱠᱟᱫ, ᱟᱞᱟᱫᱟ ᱟᱞᱟᱫᱟ ᱴᱟᱱ ᱦᱤᱡᱩᱜ ᱛᱟᱦᱮᱱᱟ ᱨᱚᱲ ᱨᱮ᱾ ᱢᱟᱱᱮ ᱥᱟᱱᱛᱟᱲᱤ ᱵᱚ ᱨᱚᱲᱮᱫ ᱜᱮᱭᱟ, ᱢᱮᱱᱠᱷᱟᱱ ᱟᱞᱟᱫᱟ ᱟᱞᱟᱫᱟ ᱴᱟᱱ ᱦᱤᱡᱩᱜᱼᱟ᱾ ᱡᱟᱦᱟᱸ ᱛᱤᱱᱟᱹᱜ ᱜᱮ ᱚᱞᱪᱤᱠᱤ ᱵᱤᱨᱳᱫᱷᱤ ᱢᱮᱱᱟᱜ ᱯᱮᱭᱟ, ᱟᱯᱮ ᱢᱚᱴᱨᱟ ᱠᱚ ᱡᱷᱚᱞᱟ ᱠᱚ ᱥᱟᱵ ᱠᱟᱛᱮ ᱚᱲᱟᱜ ᱨᱮ ᱵᱚᱞᱚ ᱵᱟᱭ ᱠᱚᱜ ᱯᱮ᱾ ᱟᱨ ᱚᱠᱚᱭ ᱥᱟᱞᱟ ᱮᱢᱟ ᱯᱮ ᱠᱟᱱᱟ ᱟᱯᱮ ᱵᱮᱛᱚᱱ ᱥᱮ ᱦᱟᱹᱡᱨᱤ ᱮᱢᱟ ᱯᱮ ᱠᱟᱱ ᱜᱮᱭᱟ, ᱨᱳᱰ ᱨᱮ ᱦᱤᱡᱩᱜ ᱞᱟᱹᱜᱤᱫ ᱠᱚ ᱢᱚᱡᱽᱵᱩᱨᱮᱫ ᱯᱮᱭᱟ? ᱟᱨ ᱢᱚᱡᱽ ᱛᱮ ᱚᱱᱟ ᱜᱮᱭᱟᱱ ᱦᱟᱹᱥᱤᱞ ᱯᱮ, ᱟᱨ ᱛᱚᱵᱮ ᱯᱮ ᱨᱚᱲᱟ᱾ ᱟᱫᱷᱩᱨᱟ ᱜᱮᱭᱟᱱ ᱦᱟᱛᱟᱣ ᱠᱟᱛᱮ ᱨᱳᱰ ᱨᱮᱯᱮ ᱧᱤᱨ ᱩᱰᱩᱠᱚᱜ ᱠᱟᱱᱟ ᱚᱞᱪᱤᱠᱤ ᱵᱤᱨᱳᱫᱷ ᱱᱤᱭᱮᱛᱮ᱾